ᱟᱨ ᱥᱟᱱᱟᱢ ᱠᱚ ᱡᱚᱦᱟᱨ᱾ ᱟᱨ ᱱᱤᱛᱚᱜ ᱡᱟᱦᱟᱸ ᱫᱚ ᱴᱷᱤᱠ ᱜᱮᱭᱟ, ᱤᱧᱟᱹᱜ ᱩᱯᱨᱩᱢ ᱫᱚ, ᱧᱩᱛᱩᱢ ᱫᱚ ᱠᱟᱱ ᱛᱤᱧᱟᱹ ᱜᱳᱯᱟᱞ ᱥᱚᱨᱮᱱ᱾ ᱦᱮᱸ, ᱟᱹᱛᱩ ᱫᱚ ᱵᱟᱥ ᱠᱟᱹᱫᱽᱨᱤ, ᱯᱨᱚᱠᱷᱚᱸᱰ ᱥᱤᱠᱟᱨᱤ ᱯᱟᱲᱟ, ᱡᱮᱞᱟ ᱫᱩᱢᱠᱟ ᱠᱟᱱ ᱛᱤᱧᱟᱹ᱾ ᱟᱫᱚ ᱤᱧᱟᱹᱜ ᱯᱳᱥᱴᱤᱝ ᱱᱚᱰᱮ ᱦᱩᱭ ᱠᱟᱱᱟ ᱥᱟᱹᱨᱟᱹᱭᱟ ᱵᱞᱚᱠ ᱨᱮ, ᱱᱩᱭ ᱯᱨᱤᱛᱤ ᱦᱟᱸᱥᱫᱟ ᱢᱩᱠᱷᱤᱭᱟᱹ ᱨᱮᱱ ᱥᱚᱪᱤᱵᱽ ᱠᱟᱹᱱᱟᱹᱧ᱾ ᱟᱨ ᱥᱟᱱᱟᱢ ᱠᱚ ᱡᱚᱦᱟᱨ᱾ ᱟᱨ ᱱᱤᱛᱚᱜ ᱡᱟᱦᱟᱸ ᱫᱚ ᱤᱧ ᱯᱮ ᱧᱮᱞᱮᱧ ᱠᱟᱱ ᱥᱳᱢᱞᱟᱞ ᱠᱤᱥᱠᱩ, ᱟᱨ ᱱᱤᱛᱚᱜ ᱧᱮᱞ ᱫᱟᱵᱚᱱ ᱮᱥᱯᱤ ᱡᱩᱢᱤᱫ᱾ ᱛᱮᱦᱮᱧ ᱟᱵᱚ ᱫᱩᱢᱠᱟ ᱡᱮᱞᱟ ᱨᱮᱭᱟᱜ ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱥᱟᱱᱛᱟᱲ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱨᱮᱭᱟᱜ ᱡᱟᱦᱟᱸ ᱫᱚ ᱯᱨᱚᱠᱷᱚᱸᱰ ᱥᱛᱚᱨ ᱨᱮᱭᱟᱜ ᱡᱟᱦᱟᱸ ᱫᱚ ᱵᱟᱦᱟ ᱯᱚᱨᱚᱵᱽ, ᱟᱨ ᱚᱱᱟ ᱵᱟᱦᱟ ᱯᱚᱨᱚᱵᱽ ᱡᱟᱦᱟᱸ ᱫᱚ ᱴᱟᱺᱰᱤ ᱠᱟᱱᱟ, ᱚᱱᱟ ᱡᱟᱦᱮᱨ ᱜᱟᱲ ᱱᱟᱦᱟᱜ ᱵᱚᱱ ᱢᱮᱛᱟᱜ ᱠᱟᱱᱟ, ᱚᱱᱟ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱟᱨ ᱚᱸᱰᱮ ᱱᱟᱦᱟᱜ ᱟᱭᱢᱟ ᱞᱮᱠᱟ ᱠᱚ ᱥᱚᱦᱚᱨ ᱥᱮᱴᱮᱨ ᱠᱟᱱ ᱛᱟᱵᱚᱱᱟ, ᱯᱮᱲᱟ ᱠᱚᱵᱚᱱ ᱧᱮᱞᱮᱫ ᱠᱚᱣᱟ᱾ ᱟᱨ ᱵᱚᱸᱜᱟ ᱵᱩᱨᱩ ᱫᱚ ᱱᱟᱦᱟᱜ ᱦᱩᱭ ᱥᱟᱹᱛ ᱠᱟᱱᱟ, ᱟᱨ ᱮᱱᱮᱡ ᱥᱮᱨᱮᱧ ᱵᱟᱲᱟ ᱠᱟᱛᱮ ᱠᱚ ᱛᱤᱸᱜᱩ ᱵᱟᱲᱟ ᱠᱟᱱᱟ ᱱᱟᱦᱟᱜ, ᱟᱨ ᱩᱱᱠᱩ ᱠᱚ ᱥᱟᱶ ᱵᱚᱱ ᱜᱟᱞᱢᱟᱨᱟᱜᱼᱟ᱾ ᱟᱨ ᱛᱤᱱᱟᱹᱜ ᱛᱤᱱᱟᱹᱜ ᱡᱷᱟᱹᱞ ᱠᱷᱚᱱ ᱱᱟᱦᱟᱜ ᱱᱚᱣᱟ ᱯᱨᱚᱠᱷᱚᱸᱰ ᱥᱛᱚᱨ ᱨᱮᱭᱟᱜ ᱡᱟᱦᱟᱸ ᱫᱚ ᱵᱟᱦᱟ ᱯᱚᱨᱚᱵᱽ ᱠᱟᱱᱟ, ᱚᱸᱰᱮ ᱠᱚ ᱥᱮᱞᱮᱫ ᱟᱠᱟᱱ ᱛᱟᱵᱚᱱᱟ, ᱚᱠᱟ ᱚᱠᱟ ᱴᱷᱟᱶ ᱠᱷᱚᱱ ᱠᱚ ᱥᱮᱴᱮᱨ ᱠᱟᱱᱟ ᱢᱟᱹᱡᱷᱤ ᱠᱚ, ᱟᱨ ᱩᱱᱠᱩ ᱠᱚ ᱥᱟᱶ ᱤᱧ ᱜᱟᱞᱢᱟᱨᱟᱣ ᱦᱚᱪᱚ ᱵᱚᱱᱟ᱾ ᱟᱨ ᱵᱤᱥᱮᱥ ᱱᱟᱦᱟᱜ ᱵᱟᱦᱟ ᱤᱫᱤ ᱠᱟᱛᱮ ᱜᱮ ᱪᱟᱨᱪᱟ ᱛᱟᱦᱮᱱᱟ᱾ ᱢᱟ ᱥᱟᱱᱟᱢ ᱚᱸᱰᱮ ᱟᱨ ᱱᱚᱣᱟ ᱥᱮᱫ ᱠᱚ ᱛᱤᱸᱜᱩ ᱵᱟᱲᱟ ᱟᱠᱟᱱ ᱛᱟᱵᱚᱱᱟ, ᱟᱭᱢᱟ ᱜᱮ ᱱᱟᱦᱟᱜ ᱢᱮᱱᱟᱜ ᱠᱚᱣᱟ᱾ ᱟᱨ ᱱᱤᱛᱚᱜ ᱵᱮᱲᱟ ᱦᱚᱸ ᱱᱟᱦᱟᱜ ᱱᱚᱝᱠᱟ ᱧᱩᱦᱩᱢ ᱪᱟᱞᱟᱜ ᱤᱫᱤᱜ ᱠᱟᱱᱟ ᱵᱟᱹᱭ ᱵᱟᱹᱭ ᱛᱮ᱾ ᱟᱨ ᱮᱸᱰᱮᱠᱷᱟᱱ ᱱᱟᱦᱟᱜ ᱯᱟᱥᱮᱡ ᱟᱹᱰᱤ ᱜᱟᱱ ᱱᱚᱰᱮ ᱠᱚ ᱡᱟᱨᱣᱟ ᱞᱮᱱᱟ, ᱡᱮᱞᱮᱠᱟ ᱠᱷᱚᱵᱚᱨ ᱧᱟᱢᱚᱜ ᱠᱟᱱ ᱛᱟᱦᱮᱸᱫ, ᱱᱚᱰᱮ ᱟᱹᱰᱤ ᱵᱷᱤᱲ ᱵᱷᱟᱲ ᱛᱟᱦᱮᱸ ᱞᱮᱱᱟ᱾ ᱟᱨ ᱩᱱᱠᱩ ᱠᱚ ᱯᱮᱲᱟ ᱫᱚ ᱱᱟᱦᱟᱜ ᱠᱚ ᱨᱩᱣᱟᱹᱲ ᱪᱟᱵᱟᱜ ᱠᱟᱱᱟ᱾ ᱟᱨ ᱡᱟ ᱥᱟᱨᱮᱡ ᱵᱟᱨᱮᱡ ᱱᱟᱦᱟᱜ ᱢᱮᱱᱟᱜ ᱠᱚᱣᱟ, ᱱᱩᱠᱩ ᱠᱚ ᱥᱟᱶ ᱜᱮᱵᱚᱱ ᱜᱟᱞᱢᱟᱨᱟᱜᱼᱟ᱾ ᱟᱨ ᱫᱮᱞᱟ ᱛᱚᱵᱮ ᱱᱟᱦᱟᱜ ᱱᱚᱛᱮ ᱵᱚᱱ, ᱱᱩᱠᱩ ᱠᱚᱵᱚᱱ ᱠᱩᱞᱤ ᱤᱫᱤᱭᱮᱫ ᱠᱚᱣᱟ ᱱᱟᱦᱟᱜ, ᱱᱚᱛᱮ ᱠᱚ ᱥᱮᱴᱮᱨ ᱠᱟᱱ ᱛᱟᱵᱚᱱᱟ᱾ ᱢᱟᱥᱮ ᱱᱟᱦᱟᱜ ᱟᱯᱮ ᱫᱚ, ᱟᱨ ᱱᱚᱣᱟ ᱱᱟᱦᱟᱜ ᱯᱨᱚᱠᱷᱚᱸᱰ ᱥᱛᱚᱨ ᱨᱮ ᱡᱟᱦᱟᱸ ᱵᱟᱦᱟ ᱯᱚᱨᱚᱵᱽ ᱠᱟᱱ ᱛᱟᱵᱚᱱᱟ ᱱᱟᱦᱟᱜ, ᱡᱟᱦᱟᱸ ᱫᱚ ᱥᱟᱹᱨᱟᱹᱭᱟ ᱯᱨᱚᱠᱷᱚᱸᱰ, ᱢᱮᱱᱠᱷᱟᱱ ᱱᱟᱦᱟᱜ ᱪᱮᱫ ᱱᱚᱣᱟ ᱯᱨᱚᱠᱷᱚᱸᱰ ᱵᱷᱤᱛᱨᱤ ᱠᱷᱚᱱ ᱜᱮ ᱢᱮᱱᱟᱜ ᱯᱮᱭᱟ? ᱦᱮᱸ, ᱱᱚᱣᱟ ᱯᱨᱚᱠᱷᱚᱸᱰ ᱵᱷᱤᱛᱨᱤ ᱠᱷᱚᱱ ᱜᱮ᱾ ᱟᱪᱪᱷᱟ, ᱠᱟᱹᱴᱤᱡ ᱱᱟᱦᱟᱜ ᱩᱯᱨᱩᱢ ᱱᱟᱦᱟᱜ ᱟᱢ ᱫᱚ ᱱᱟᱦᱟᱜ ᱚᱠᱟ ᱠᱷᱚᱱ? ᱤᱧᱟᱹᱜ ᱚᱲᱟᱜ ᱫᱚ ᱦᱩᱭᱱᱟ ᱯᱟᱨᱟᱥᱫᱟ, ᱧᱩᱛᱩᱢ ᱫᱚ ᱢᱤᱥᱛᱨᱤ ᱥᱚᱨᱮᱱ᱾ ᱟᱪᱪᱷᱟ, ᱟᱪᱪᱷᱟ, ᱢᱟᱹᱡᱷᱤ ᱵᱟᱵᱟ᱾ ᱢᱟᱹᱡᱷᱤ ᱵᱟᱵᱟ᱾ ᱟᱪᱪᱷᱟ, ᱪᱚᱞᱚ ᱴᱷᱤᱠ ᱜᱮᱭᱟ᱾ ᱟᱨ ᱱᱚᱝᱠᱟ ᱱᱟᱦᱟᱜ ᱟᱢ ᱫᱚ ᱱᱟᱦᱟᱜ? ᱤᱧᱟᱹᱜ ᱩᱯᱨᱩᱢ ᱫᱚ ᱰᱚᱞᱯᱟᱦᱟᱲᱤ, ᱧᱩᱛᱩᱢ ᱫᱚ ᱯᱚᱨᱢᱮᱥᱚᱨ ᱢᱩᱨᱢᱩ᱾ ᱟᱨ ᱱᱚᱝᱠᱟ ᱠᱟᱛᱮ ᱱᱟᱦᱟᱜ ᱱᱚᱰᱮ ᱟᱞᱟᱜᱽ ᱟᱞᱟᱜᱽ ᱡᱟᱭᱜᱟ ᱠᱷᱚᱱ ᱠᱚ ᱥᱚᱦᱚᱨ ᱥᱮᱴᱮᱨ ᱠᱟᱱ ᱛᱟᱵᱚᱱᱟ᱾ ᱡᱚᱛᱚ ᱦᱚᱲ ᱥᱟᱶ ᱫᱚ ᱱᱟᱦᱟᱜ ᱱᱤᱛᱚᱜ ᱠᱩᱞᱤ ᱞᱮᱠᱷᱟᱱ ᱟᱹᱰᱤ ᱜᱟᱱ ᱥᱚᱢᱚᱭ ᱦᱟᱛᱟᱣᱟ, ᱢᱮᱱᱠᱷᱟᱱ ᱫᱮᱞᱟ ᱵᱚᱱ ᱪᱟᱞᱟᱜᱼᱟ᱾ ᱟᱢ ᱱᱟᱦᱟᱜ ᱠᱟᱹᱴᱤᱡ ᱩᱯᱨᱩᱢ ᱮᱢ ᱞᱟᱹᱭ ᱛᱟᱵᱚᱱᱟ᱾ ᱤᱧ ᱫᱚ ᱡᱚᱛᱚ ᱦᱚᱲ ᱠᱚᱴᱷᱮᱡ ᱜᱮ ᱱᱮᱦᱚᱨ ᱟᱨ ᱤᱠᱟᱹᱧ ᱠᱷᱚᱡᱚᱜ ᱠᱟᱱᱟ᱾ ᱤᱧ ᱫᱚ ᱩᱯᱨᱩᱢ ᱫᱚ ᱱᱚᱰᱮᱱᱤᱡ ᱢᱩᱠᱷᱤᱭᱟᱹ ᱯᱨᱤᱛᱤ ᱦᱟᱸᱥᱫᱟᱜ ᱨᱮᱱ ᱤᱭᱟᱹ ᱠᱟᱹᱱᱟᱹᱧ, ᱥᱚᱪᱤᱵᱽ ᱠᱟᱹᱱᱟᱹᱧ, ᱥᱚᱨᱠᱟᱨᱤ ᱠᱟᱹᱢᱤ ᱠᱟᱹᱱᱟᱹᱧ᱾ ᱟᱫᱚ ᱛᱮᱦᱮᱧ ᱱᱚᱜᱼᱚᱭ ᱱᱚᱛᱮ ᱠᱷᱚᱡ ᱱᱩᱭ ᱱᱟᱭᱠᱮ ᱵᱟᱵᱟ, ᱚᱠᱚᱭ ᱫᱚ ᱦᱟᱹᱨᱤᱞᱟᱞ ᱦᱟᱸᱥᱫᱟ, ᱩᱱᱤᱭᱟᱜ ᱫᱩ ᱫᱮᱞᱟᱭ ᱛᱮ ᱛᱷᱚᱲᱟ ᱜᱟᱱ ᱤᱧ ᱦᱚᱸᱧ ᱥᱚᱦᱚᱨ ᱥᱮᱴᱮᱨ ᱟᱠᱟᱱᱟ᱾ ᱦᱮᱸ, ᱟᱫᱚ ᱱᱚᱣᱟ ᱵᱟᱦᱟ ᱯᱚᱨᱚᱵᱽ ᱵᱟᱵᱚᱫ ᱛᱮᱜᱮ ᱢᱤᱫ ᱵᱟᱨ ᱠᱟᱛᱷᱟ ᱟᱫᱚᱧ ᱞᱟᱹᱭ ᱟᱸᱡᱚᱢ ᱟᱵᱚᱱ ᱠᱟᱱᱟ᱾ ᱥᱮᱫᱟᱭ ᱡᱩᱜᱽ ᱫᱚᱠᱚ ᱢᱮᱱᱟ ᱵᱚᱞᱮ ᱟᱵᱚ ᱫᱚ ᱢᱟᱱᱣᱟ ᱦᱚᱯᱚᱱ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱠᱟᱱ ᱜᱮᱭᱟ ᱵᱚ᱾ ᱦᱮᱸ, ᱟᱫᱚ ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱜᱮ ᱱᱩᱱᱟᱹᱜ ᱫᱤᱱ ᱫᱤᱱ ᱵᱷᱚᱨᱢᱮ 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 ᱛᱮ ᱠᱚᱨᱢᱚ ᱠᱚᱨᱢᱚ ᱛᱮ ᱱᱚᱝᱠᱟ ᱱᱚᱝᱠᱟ ᱵᱚ ᱰᱷᱮᱨ ᱤᱫᱤᱭᱮᱱᱟ, ᱟᱹᱰᱤ ᱟᱸᱴ ᱵᱚ ᱰᱷᱮᱨ ᱤᱫᱤᱭᱮᱱᱟ᱾ ᱛᱚᱵᱮ ᱵᱚ ᱰᱷᱮᱨ ᱤᱫᱤᱭᱮᱱ ᱠᱷᱟᱡ ᱱᱚᱣᱟ ᱫᱷᱟᱹᱨᱛᱤ ᱦᱚᱸ ᱵᱟᱹᱭ ᱵᱟᱹᱭ ᱛᱮ ᱤᱭᱟᱹ ᱤᱫᱤᱭᱮᱱᱟ, ᱟᱵᱚ ᱠᱷᱟᱹᱛᱤᱨ ᱛᱮ ᱰᱷᱮᱨ ᱯᱮᱨᱮᱡ ᱤᱫᱤᱭᱮᱱᱟ᱾ ᱟᱨ ᱰᱷᱮᱨ ᱤᱫᱤᱭᱮᱱ ᱠᱷᱟᱡ ᱦᱮᱸ, ᱦᱚᱸᱜᱼᱚᱭ ᱞᱮ ᱪᱟᱞᱟᱜ ᱠᱟᱱᱟ᱾ ᱠᱚᱢ ᱥᱚᱝᱠᱷᱭᱟ ᱛᱟᱦᱮᱸ ᱠᱟᱱ ᱩᱱ ᱡᱚᱠᱷᱚᱡ ᱫᱚ ᱟᱹᱰᱤ ᱥᱩᱞᱩᱠ ᱱᱤᱨᱟᱹᱭ ᱛᱟᱦᱮᱸ ᱠᱟᱱᱟ, ᱵᱮᱵᱚᱦᱟᱨ ᱛᱟᱦᱮᱸ ᱠᱟᱱᱟ, ᱫᱤᱫᱤ ᱠᱚ, ᱫᱟᱫᱟ ᱠᱚ, ᱠᱟᱹᱴᱤᱡ ᱩᱢᱮᱨ ᱠᱚ, ᱵᱮᱴᱟ ᱠᱚ, ᱵᱤᱴᱤ ᱠᱚ, ᱚᱱᱠᱟ ᱥᱟᱹᱜᱟᱹᱭ ᱛᱟᱦᱮᱸ ᱠᱟᱱ ᱛᱟᱵᱚᱱᱟ, ᱟᱹᱰᱤ ᱱᱟᱯᱟᱭ ᱱᱟᱯᱟᱭ ᱥᱟᱹᱜᱟᱹᱭ᱾ ᱟᱵᱚ ᱦᱚᱲ ᱦᱚᱯᱚᱱ ᱨᱮᱫᱚ ᱚᱱᱠᱟ ᱥᱟᱹᱜᱟᱹᱭ ᱡᱩᱜᱽ ᱠᱷᱚᱡ ᱜᱮᱠᱚ ᱦᱟᱯᱲᱟᱢ ᱛᱟᱠᱚ ᱠᱚ ᱞᱟᱹᱭ ᱟᱹᱜᱩ ᱟᱠᱟᱣᱟᱫ ᱵᱚᱱᱟ᱾ ᱟᱫᱚ ᱡᱚᱠᱷᱚᱱ ᱵᱚ ᱰᱷᱮᱨ ᱤᱫᱤᱭᱮᱱ ᱠᱷᱟᱡ, ᱟᱵᱚᱣᱟᱜ ᱥᱚᱝᱠᱷᱟ ᱵᱟᱲᱦᱟᱣ ᱤᱫᱤᱭᱮᱱ ᱠᱷᱟᱡ, ᱟᱫᱚ ᱛᱟᱭᱚᱢ ᱛᱮᱫᱚ ᱵᱟᱠᱚ ᱧᱮᱞ ᱴᱷᱤᱠᱚᱜ ᱠᱚ ᱮᱦᱚᱵ ᱠᱮᱫᱟ᱾ ᱦᱮᱸ, ᱫᱤᱫᱤ ᱠᱟᱱᱟᱭ ᱥᱮ ᱫᱟᱫᱟ ᱠᱟᱱᱟᱭ ᱥᱮ ᱵᱟᱵᱟ ᱠᱟᱱᱟᱭ ᱥᱮ ᱮᱢᱟᱱ, ᱟᱫᱚ ᱛᱟᱭᱚᱢ ᱛᱮᱫᱚ ᱵᱟᱠᱚ ᱧᱮᱞ ᱴᱷᱤᱠᱚᱜ ᱠᱟᱱᱟ᱾ ᱢᱟᱱᱮ ᱢᱚᱱ ᱨᱮ ᱱᱚᱝᱠᱟ ᱵᱮᱵᱟᱹᱲᱤᱡ ᱵᱤᱪᱟᱹᱨ, ᱩᱱᱠᱩᱣᱟᱜ ᱤᱭᱟᱹᱨᱮ ᱵᱤᱪᱟᱹᱨ ᱥᱚᱫᱚᱨ ᱠᱮᱫᱟ ᱠᱚ ᱵᱚᱞᱮ, ᱵᱟᱹᱲᱤᱡ ᱜᱮ ᱧᱮᱞᱮᱭᱟ ᱵᱚᱞᱮ ᱩᱱᱤ ᱫᱚ᱾ ᱟᱫᱚ ᱱᱟᱱᱟ ᱦᱟᱛᱚᱢ ᱠᱟᱱᱟᱭ ᱥᱮ ᱵᱚᱭᱦᱟ ᱠᱟᱱᱟᱭ, ᱟᱫᱚ ᱚᱱᱮ ᱛᱷᱚᱲᱟ ᱵᱮᱵᱟᱹᱲᱤᱡ ᱪᱚᱞᱚᱱ ᱠᱚ ᱞᱟᱜᱟᱣ ᱠᱮᱫᱟ, ᱵᱟᱠᱚ ᱩᱯᱨᱩᱢᱚᱜ ᱠᱟᱱᱟ᱾ ᱛᱚᱵᱮ ᱵᱟᱠᱚ ᱩᱯᱨᱩᱢᱚᱜ ᱠᱟᱱ ᱠᱷᱟᱡ ᱟᱫᱚ ᱛᱚ ᱟᱨᱦᱚᱸ ᱵᱤᱪᱟᱹᱨᱟᱱ ᱦᱚᱲ ᱠᱚ ᱦᱮᱱᱟᱜ ᱠᱚᱣᱟ᱾ ᱛᱚᱵᱮ ᱟᱵᱚ ᱢᱟᱹᱱᱢᱤ ᱦᱚᱛᱮ ᱛᱮ ᱱᱚᱝᱠᱟ ᱡᱟᱱᱣᱟᱨ ᱞᱮᱠᱟ ᱵᱚ ᱠᱟᱹᱢᱤᱭᱮᱫ ᱠᱷᱟᱡ ᱛᱚᱵᱮ ᱫᱚ ᱴᱷᱤᱠ ᱢᱟ ᱵᱟᱪᱚ ᱦᱩᱭᱩᱜ ᱠᱟᱱ᱾ ᱛᱚᱵᱮ ᱟᱫᱚ ᱩᱱ ᱡᱚᱠᱷᱚᱡ ᱜᱮ ᱢᱟᱨᱟᱝ ᱵᱩᱨᱩ ᱵᱤᱪᱟᱹᱨ ᱠᱮᱫᱟᱭ, ᱱᱩᱠᱩ ᱢᱟᱱᱣᱟ ᱫᱚ ᱱᱤᱛᱚᱜ ᱫᱚ ᱟᱹᱰᱤ ᱫᱷᱚᱨᱚᱢ ᱢᱟᱱᱣᱟᱧ ᱧᱮᱞᱮᱫ ᱠᱚᱣᱟ, ᱱᱤᱛᱚᱜ ᱢᱟ ᱯᱟᱯ ᱥᱮᱫ ᱠᱚ ᱪᱟᱞᱟᱜ ᱠᱟᱱ ᱛᱟᱵᱚᱱ᱾ ᱟᱨ ᱯᱟᱯ ᱥᱮᱫ ᱠᱚ ᱪᱟᱞᱟᱜ ᱠᱟᱱ ᱠᱷᱟᱡ ᱱᱚᱣᱟ ᱫᱷᱟᱹᱨᱛᱤ ᱫᱚ ᱵᱟᱝ ᱴᱤᱠᱟᱹᱜᱼᱟ ᱢᱚᱡᱽ ᱛᱮᱫᱚ᱾ ᱟᱫᱚ ᱚᱱᱟᱛᱮ ᱞᱤᱴᱟᱹ ᱜᱚᱰᱮᱛᱮ ᱢᱮᱛᱟᱣᱟᱫᱮᱭᱟ, ᱢᱟᱥᱮ ᱛᱚᱵᱮ ᱟᱵᱮᱱ ᱯᱤᱞᱪᱩ ᱦᱟᱲᱟᱢ ᱯᱤᱞᱪᱩ ᱵᱩᱰᱷᱤ ᱞᱟᱹᱭ ᱫᱚᱦᱚᱣᱟᱜ ᱠᱤᱱᱟᱹᱧ, ᱚᱱᱟᱨᱮ ᱥᱮᱨᱮᱧ ᱦᱮᱱᱟᱜᱼᱟ, ᱟᱫᱚ ᱦᱟᱸᱜ ᱚᱱᱟ ᱛᱟᱭᱚᱢ ᱛᱮᱧ ᱥᱮᱨᱮᱧᱟ᱾ ᱟᱫᱚᱭ ᱢᱮᱱᱫᱟ, ᱱᱩᱠᱩ ᱢᱟᱱᱣᱟ ᱫᱚᱞᱟᱝ ᱤᱭᱟᱹ ᱞᱮᱠᱚ ᱜᱮᱭᱟ ᱞᱟᱝ ᱫᱚᱞᱟᱝ᱾ ᱱᱚᱝᱠᱟᱭᱮᱱᱟ ᱱᱟᱦᱟᱜ, ᱱᱚᱣᱟ ᱥᱟᱶ ᱨᱮ ᱥᱮᱨᱮᱧ ᱞᱮᱠᱷᱟᱡ ᱱᱟᱦᱟᱜ ᱟᱹᱰᱤ ᱵᱮᱥ ᱦᱩᱭ ᱠᱚᱜᱼᱟ᱾ ᱟᱫᱚ ᱱᱟᱦᱟᱜ ᱡᱮᱞᱮᱠᱟ ᱧᱩᱢ ᱛᱤᱭᱳᱜ ᱞᱮᱱᱠᱷᱟᱡ ᱫᱚ ᱥᱟᱶ ᱨᱮ ᱛᱟᱦᱮᱱ ᱠᱷᱟᱡ᱾ ᱟᱫᱚ ᱢᱟᱨᱟᱝ ᱵᱩᱨᱩ ᱡᱚᱠᱷᱚᱱᱮ ᱦᱩᱠᱩᱢ ᱠᱮᱫ ᱠᱷᱟᱡ, ᱟᱫᱚ ᱟᱵᱚᱨᱮᱱ ᱯᱤᱞᱪᱩ ᱦᱟᱲᱟᱢ ᱯᱤᱞᱪᱩ ᱵᱩᱰᱷᱤ ᱫᱚᱭ ᱢᱮᱛᱟᱜ ᱠᱤᱱᱟᱹ, ᱢᱟ ᱛᱚᱵᱮ ᱟᱵᱮᱱ ᱫᱚ ᱢᱤᱫ ᱱᱟᱠᱷᱟ ᱨᱮ, ᱤᱭᱟᱹ ᱨᱮ, ᱵᱩᱱᱩᱢ ᱵᱷᱩᱜᱟᱹᱜ ᱨᱮ ᱥᱮ ᱫᱷᱤᱨᱤ ᱫᱟᱸᱫᱮᱨ ᱨᱮ ᱵᱚᱞᱚᱜ ᱵᱮᱱ ᱟᱵᱮᱱ ᱫᱚ᱾ ᱱᱤᱛᱚᱜ ᱫᱚ ᱱᱩᱠᱩ ᱢᱟᱱᱣᱟ ᱤᱭᱟᱹ ᱞᱮᱠᱚ ᱜᱮ, ᱥᱮᱸᱜᱮᱞ ᱫᱟᱜ ᱤᱧ ᱡᱟᱹᱲᱤ ᱟᱠᱚ ᱜᱮ᱾ ᱟᱹᱰᱤ ᱡᱟᱹᱥᱛᱤ ᱠᱚ ᱯᱟᱯ ᱠᱮᱫᱟ᱾ ᱚᱠᱟ ᱢᱟᱱᱣᱟᱣᱟᱜ ᱠᱟᱹᱢᱤ ᱛᱟᱦᱮᱸ ᱠᱟᱱ, ᱚᱱᱟ ᱠᱷᱚᱡ ᱫᱚᱠᱚ ᱥᱤᱢᱟᱹ ᱠᱚ ᱯᱟᱨᱚᱢ ᱤᱫᱤ ᱠᱮᱫᱟ᱾ ᱦᱮᱸ, ᱦᱮᱸ, ᱟᱫᱚ ᱩᱱ ᱡᱚᱠᱷᱚᱡ ᱜᱮᱠᱚ ᱢᱮᱱ ᱠᱟᱣᱫᱟ, ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱠᱮᱫᱟ, ᱦᱚᱭ ᱡᱟᱹᱲᱤ ᱠᱮᱫᱟ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱮᱫᱟ, ᱦᱚᱭ ᱡᱟᱹᱲᱤ ᱞᱮᱫᱟ᱾ ᱚᱠᱟᱨᱮ ᱫᱚ ᱢᱟᱱᱣᱟ ᱯᱮ ᱥᱩᱨᱩ ᱛᱟᱦᱮᱸ ᱞᱮᱱ, ᱢᱟᱱᱣᱟ ᱯᱮ ᱥᱩᱨᱩ ᱛᱟᱦᱮᱸ ᱞᱮᱱ ᱫᱚ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱮᱫᱟ, ᱦᱚᱭ ᱡᱟᱹᱲᱤ ᱞᱮᱫᱟ᱾ ᱚᱠᱟᱨᱮ ᱫᱚ ᱢᱟᱱᱣᱟ ᱯᱮ ᱥᱩᱨᱩ ᱛᱟᱦᱮᱸ ᱞᱮᱱ, ᱢᱟᱱᱣᱟ ᱯᱮ ᱥᱩᱨᱩ ᱛᱟᱦᱮᱸ ᱞᱮᱱ ᱫᱚ᱾ ᱢᱮᱱᱟ ᱢᱮᱱᱟ ᱫᱷᱤᱨᱤ ᱫᱟᱸᱫᱮᱨ ᱢᱟᱱᱣᱟ ᱫᱚ ᱚᱸᱰᱮ ᱜᱮᱞᱮ ᱥᱩᱨᱩ ᱛᱟᱦᱮᱸ ᱞᱮᱱ, ᱢᱟᱱᱣᱟ ᱞᱮ ᱥᱩᱨᱩ ᱛᱟᱦᱮᱸ ᱞᱮᱱ ᱫᱚ᱾ ᱟᱫᱚ ᱚᱱᱮ ᱚᱱᱠᱟ ᱞᱮᱠᱟ ᱩᱱᱠᱤᱱ ᱫᱚᱭ ᱞᱟᱹᱭ ᱞᱟᱦᱟᱣᱟᱜ ᱠᱤᱱᱟᱹ ᱞᱤᱴᱟᱹ ᱜᱚᱰᱮᱛ ᱡᱮ ᱟᱵᱮᱱ ᱫᱚ ᱫᱷᱤᱨᱤ ᱫᱟᱸᱫᱮᱨ ᱨᱮ ᱵᱚᱞᱚᱜ ᱵᱮᱱ᱾ ᱟᱫᱚ ᱫᱟᱜ ᱠᱮᱫᱟᱭ, ᱛᱚᱵᱮ ᱡᱚᱛᱚ ᱦᱚᱲ ᱠᱚ ᱤᱭᱟᱹ ᱪᱟᱵᱟᱭᱮᱱᱟ, ᱞᱚ ᱛᱚᱨᱚᱡ ᱪᱟᱵᱟᱭᱮᱱᱟ ᱠᱚ᱾ ᱦᱮᱸ, ᱛᱚᱵᱮ ᱞᱚ ᱛᱚᱨᱚᱡ ᱮᱱ ᱠᱷᱟᱡ ᱟᱫᱚ ᱩᱰᱩᱝ ᱮᱱᱟ ᱠᱤᱱ ᱯᱤᱞᱪᱩ ᱦᱟᱲᱟᱢ ᱯᱤᱞᱪᱩ ᱵᱩᱲᱦᱤ, ᱛᱚᱵᱮ ᱡᱚᱛᱚ ᱜᱤᱫᱽᱨᱟᱹ᱾ ᱡᱟᱦᱟᱸᱭ ᱵᱩᱞᱩᱝ ᱵᱷᱩᱜᱟᱹᱜ ᱨᱮᱠᱤᱱ ᱛᱟᱦᱮᱸ ᱞᱮᱱᱟ᱾ ᱦᱮᱸ, ᱩᱱᱠᱤᱱ ᱠᱤᱱ ᱩᱰᱩᱝ ᱮᱱᱟ ᱠᱤᱱ, ᱡᱚᱛᱚ ᱵᱚᱝᱥᱚ ᱢᱟ ᱟᱞᱟᱝ ᱠᱚ ᱪᱟᱵᱟᱭᱮᱱ, ᱛᱚᱵᱮ ᱪᱮᱫ ᱞᱟᱝ ᱪᱤᱠᱟᱹᱭᱟ? ᱛᱚᱵᱮ ᱩᱱᱠᱤᱱ ᱦᱚᱸᱠᱤᱱ ᱟᱹᱨᱡᱤᱭᱮᱫᱟ, ᱪᱟᱸᱫᱳ ᱟᱹᱞᱤᱧ ᱦᱚᱸ ᱤᱫᱤ ᱠᱟᱹᱞᱤᱧ ᱢᱮ᱾ ᱟᱪᱪᱷᱟ, ᱟᱪᱪᱷᱟ᱾ ᱪᱮᱫ ᱞᱤᱧ ᱪᱤᱠᱟᱹᱭᱟ? ᱪᱮᱫ ᱞᱤᱧ ᱪᱤᱠᱟᱹᱭᱟ? ᱟᱫᱚᱭ ᱢᱮᱱᱫᱟ, ᱪᱤᱞᱤ ᱟᱵᱮᱱ ᱟᱞᱚᱵᱮᱱ ᱵᱷᱟᱵᱽᱱᱟᱜᱼᱟ, ᱟᱞᱚᱵᱮᱱ ᱵᱷᱟᱹᱵᱤᱛᱚᱜᱼᱟ, ᱟᱞᱚᱵᱮᱱ ᱪᱤᱱᱛᱟᱹᱜᱼᱟ, ᱟᱞᱚᱵᱮᱱ ᱨᱟᱜ ᱦᱚᱵᱚᱨᱟ᱾ ᱤᱧᱟᱹᱜ ᱵᱩᱫᱽᱫᱷᱤ ᱦᱮᱱᱟᱜᱼᱟ, ᱟᱸᱡᱚᱢ ᱵᱮᱱ᱾ ᱱᱚᱣᱟ ᱨᱮ ᱡᱚᱛᱚ ᱛᱚ ᱵᱟᱠᱚ ᱯᱟᱯ ᱠᱟᱫᱟ᱾ ᱟᱫᱚᱭ ᱢᱮᱱᱫᱟ, ᱦᱮᱸ, ᱡᱚᱛᱚ ᱫᱚ ᱵᱟᱠᱚ ᱯᱟᱯ ᱞᱮᱫᱟ, ᱛᱤᱱᱟᱹᱜ ᱪᱚᱠᱚ ᱯᱟᱯ ᱠᱟᱫᱟ, ᱛᱤᱱᱟᱹᱜ ᱪᱚ ᱫᱷᱚᱨᱢᱚ ᱢᱟᱱᱣᱟ ᱦᱚᱸᱠᱚ ᱞᱚ ᱥᱮᱞᱮᱫ ᱠᱟᱱᱟ ᱱᱚᱣᱟ ᱨᱮ, ᱛᱚᱨᱚᱡ ᱠᱟᱱᱟ ᱠᱚ᱾ ᱦᱮᱸ, ᱟᱫᱚᱭ ᱢᱮᱱᱫᱟ, ᱚᱠᱟ ᱫᱚ ᱯᱟᱹᱦᱤᱞ ᱦᱤᱞᱳᱜ ᱨᱮ ᱥᱟᱨ ᱵᱚ ᱛᱮᱨᱟᱝ ᱞᱮᱫ, ᱚᱠᱟᱴᱟᱜ ᱥᱟᱨᱡᱚᱢ ᱵᱩᱴᱟᱹ ᱨᱮ ᱢᱤᱫᱴᱮᱡ ᱫᱚ ᱧᱩᱨᱦᱟᱹᱣ ᱟᱠᱟᱱ, ᱟᱨ ᱢᱤᱫᱴᱮᱡ ᱢᱟ ᱢᱟᱨᱟᱝ ᱵᱩᱨᱩ ᱨᱮ ᱧᱩᱨᱦᱟᱹᱣ ᱟᱠᱟᱱ, ᱢᱤᱫᱴᱮᱡ ᱢᱟ ᱛᱟᱞᱟ ᱠᱩᱞᱦᱤ ᱨᱮ ᱧᱩᱨᱦᱟᱹᱣ ᱟᱠᱟᱱ᱾ ᱚᱱᱟ ᱥᱟᱨᱡᱚᱢ ᱵᱩᱴᱟᱹ ᱨᱮ ᱚᱠᱟ ᱧᱩᱨᱦᱟᱹᱣ ᱟᱠᱟᱱ, ᱚᱱᱟ ᱫᱚ, ᱚᱱᱟ ᱨᱮᱭᱟᱜ ᱵᱟᱦᱟ ᱫᱮᱱ ᱟᱹᱜᱩᱭ ᱵᱮᱱ᱾ ᱟᱪᱪᱷᱟ, ᱥᱟᱨᱡᱚᱢ ᱵᱩᱴᱟᱹ ᱨᱮ ᱡᱟᱦᱟᱸ ᱧᱩᱨᱦᱟᱹᱣ ᱦᱮᱸ, ᱦᱮᱸ, ᱚᱱᱟ ᱨᱮᱭᱟᱜ ᱰᱚᱜᱽ ᱵᱟᱦᱟ ᱵᱚᱞᱮ᱾ ᱦᱮᱸ᱾ ᱟᱨ ᱫᱮᱱ ᱢᱤᱫᱴᱮᱡ ᱤᱭᱟᱹ ᱵᱮᱱᱟᱜ, ᱚᱱᱟ ᱡᱷᱟᱨᱱᱟ ᱠᱷᱚᱡ ᱫᱟᱜ ᱟᱹᱜᱩᱭ ᱵᱮᱱ᱾ ᱟᱹᱠᱤᱱᱟᱜ ᱡᱷᱟᱨᱱᱟ ᱦᱮᱱᱟᱜᱼᱟ ᱪᱤᱛᱟᱹᱨ ᱰᱟᱹᱰᱤ, ᱦᱮᱸ᱾ ᱚᱸᱰᱮ ᱠᱷᱚᱡ ᱟᱹᱜᱩᱭ ᱵᱮᱱ᱾ ᱟᱨ ᱫᱮᱱ ᱦᱟᱸᱜ ᱚᱱᱟ ᱞᱚᱴᱟ ᱟᱨ ᱚᱱᱟ ᱵᱟᱦᱟᱧ ᱚᱝ ᱟᱜ ᱠᱟᱱᱟ᱾ ᱟᱪᱪᱷᱟ, ᱚᱱᱟ ᱫᱚ ᱚᱠᱚᱭ ᱢᱮᱱᱫᱟ? ᱢᱟᱨᱟᱝ ᱵᱩᱨᱩ᱾ ᱢᱟᱨᱟᱝ ᱵᱩᱨᱩ᱾ ᱦᱮᱸ, ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤᱧ ᱢᱮᱛᱟᱣᱟᱠᱤᱱ ᱠᱟᱱᱟ᱾ ᱦᱮᱸ᱾ ᱟᱨ ᱞᱤᱴᱟᱹ ᱜᱚᱸᱥᱟᱭ ᱩᱱᱠᱩ ᱛᱟᱞᱟ ᱨᱮᱦᱚᱸ ᱢᱤᱫᱴᱮᱡ ᱦᱮᱱᱟᱭᱟ᱾ ᱩᱱᱤ ᱠᱟᱱ ᱜᱮᱭᱟ ᱢᱟᱨᱟᱝ ᱵᱩᱨᱩ ᱦᱚᱸ, ᱫᱚᱥᱨᱟ ᱨᱩᱯ ᱛᱮ ᱩᱱᱤᱭᱟᱜ, ᱮᱱᱟᱱ ᱵᱟᱵᱚ ᱢᱮᱱ ᱠᱮᱭᱟ᱾ ᱦᱮᱸ᱾ ᱥᱟᱨᱚ ᱦᱚᱸ ᱠᱟᱱᱟᱭ ᱩᱱᱤ ᱜᱮ, ᱟᱨ ᱤᱭᱟᱹ ᱦᱚᱸ, ᱪᱷᱤᱛᱟᱹ ᱦᱚᱸ ᱚᱱᱟ ᱨᱩᱯ ᱠᱟᱱᱟ᱾ ᱦᱮᱸ᱾ ᱛᱚᱵᱮ ᱠᱷᱟᱱ ᱟᱫᱚ ᱚᱱᱮ ᱠᱚ, ᱚᱱᱟ ᱠᱟᱛᱷᱟ ᱠᱤᱱ, ᱦᱩᱠᱩᱢ ᱠᱤᱱ ᱵᱟᱛᱟᱣ ᱠᱮᱫᱟ, ᱟᱨ ᱠᱤᱱ ᱟᱹᱜᱩ ᱠᱮᱫᱟ, ᱥᱟᱨᱡᱚᱢ ᱵᱟᱦᱟ ᱦᱚᱸᱠᱤᱱ ᱟᱹᱜᱩ ᱠᱮᱫᱟ᱾ ᱟᱫᱚ ᱢᱟ ᱪᱷᱤᱴᱠᱟᱹᱣ ᱤᱫᱤᱭᱟᱠᱚ ᱵᱮᱱ᱾ ᱟᱫᱚ ᱪᱷᱤᱴᱠᱟᱹᱣ ᱠᱟᱛᱮᱫ ᱠᱟᱛᱷᱟ ᱫᱚ ᱱᱚᱣᱟ ᱠᱟᱱᱟ, ᱛᱤᱱᱟᱹᱜ ᱫᱚ ᱫᱷᱚᱨᱚᱢ ᱢᱟᱱᱣᱟ ᱠᱟᱱᱟ ᱠᱚ, ᱡᱚᱛᱚ ᱫᱚᱠᱚ ᱵᱤᱨᱤᱫ ᱦᱟᱞᱟᱜᱼᱟ᱾ ᱟᱨ ᱛᱤᱱᱟᱹᱜ ᱠᱚ ᱯᱟᱯ ᱟᱠᱟᱫ, ᱩᱱᱠᱩ ᱫᱚᱠᱚ ᱛᱚᱨᱚᱡᱚᱜᱼᱟ᱾ ᱦᱮᱸ, ᱟᱫᱚ ᱛᱚᱵᱮ ᱪᱷᱤᱴᱠᱟᱹᱣ ᱠᱤᱱ ᱮᱦᱚᱵ ᱠᱮᱫᱟ, ᱪᱷᱤᱴᱠᱟᱹᱣ ᱠᱤᱱ ᱤᱭᱟᱹ ᱠᱮᱫᱟ, ᱵᱤᱨᱤᱫ ᱠᱟᱱᱟ ᱠᱚ ᱩᱱᱠᱩ ᱫᱷᱚᱨᱚᱢ ᱢᱟᱱᱣᱟ ᱫᱚ᱾ ᱦᱮᱸ, ᱥᱟᱜᱮᱱ ᱨᱩᱣᱟᱹᱲᱮᱱ ᱛᱟᱠᱚᱣᱟ᱾ ᱟᱨ ᱚᱠᱚᱭ ᱯᱟᱯ ᱞᱮᱫᱟ ᱠᱚ, ᱡᱟᱹᱱᱢᱤ ᱡᱟᱱᱣᱟᱨ ᱞᱮᱠᱟ, ᱜᱟᱹᱭ ᱰᱟᱝᱨᱤ ᱞᱮᱠᱟ, ᱜᱟᱹᱭ ᱰᱟᱝᱨᱟ ᱞᱮᱠᱟ ᱠᱚ ᱠᱟᱹᱢᱤ ᱞᱮᱫᱟ, ᱩᱱᱠᱩ ᱫᱚᱠᱚ ᱛᱚᱨᱚᱡ ᱮᱱᱟ᱾ ᱦᱮᱸ, ᱟᱫᱚ ᱱᱚᱜᱼᱚ ᱱᱚᱣᱟ ᱜᱮ ᱟᱫᱚ ᱠᱟᱛᱷᱟ ᱠᱚ ᱢᱮᱱ ᱠᱟᱣᱫᱟ, ᱵᱚᱞᱮ ᱜᱟᱹᱭ ᱰᱟᱝᱨᱟ ᱦᱚᱸᱠᱚ ᱤᱭᱟᱹ ᱞᱮᱱᱟ, ᱟᱫᱚ ᱩᱱ ᱡᱚᱠᱷᱚᱡ ᱜᱟᱹᱭ ᱰᱟᱝᱨᱟ ᱦᱚᱸᱠᱚ ᱪᱷᱤᱴᱠᱟᱹᱣᱟᱜ ᱠᱚ ᱛᱟᱦᱮᱸᱜᱼᱟ, ᱩᱱᱠᱩ ᱦᱚᱸᱠᱚ ᱚᱱᱠᱟ ᱠᱚ ᱤᱭᱟᱹ ᱞᱮᱱᱟ ᱠᱚ, ᱵᱤᱨᱤᱫ ᱨᱩᱣᱟᱹᱲ ᱞᱮᱱᱟ ᱠᱚ᱾ ᱦᱮᱸ, ᱟᱫᱚ ᱱᱚᱣᱟ ᱠᱚᱜᱮ ᱦᱟᱯᱲᱟᱢ ᱠᱚ ᱢᱮᱱ ᱠᱟᱣᱫᱟ, ᱵᱚᱞᱮ ᱫᱷᱚᱨᱚᱢ ᱟᱨ ᱯᱟᱯ ᱨᱮᱭᱟᱜ ᱱᱚᱣᱟ ᱯᱚᱨᱚᱵᱽ ᱫᱚ ᱠᱟᱱᱟ᱾ ᱚᱠᱚᱭᱮ ᱫᱷᱚᱨᱚᱢ ᱟᱠᱟᱫ ᱠᱷᱟᱡ ᱩᱱᱤ ᱫᱚ ᱱᱚᱣᱟ ᱦᱚᱲᱢᱚ ᱫᱚ ᱥᱟᱜᱮᱱᱚᱜ ᱛᱟᱭᱟ, ᱟᱨ ᱱᱚᱛᱮ ᱵᱟᱦᱟ ᱫᱟᱜ ᱵᱚ ᱪᱷᱤᱴᱠᱟᱹᱣ ᱡᱚᱝᱟᱜᱼᱟ, ᱱᱚᱣᱟ ᱫᱚ ᱠᱟᱹᱴᱤᱡ ᱠᱟᱱ ᱞᱟᱹᱴᱩ ᱠᱟᱱ ᱡᱚᱛᱚ ᱦᱚᱲᱟᱜ ᱦᱚᱲᱢᱚ ᱱᱚᱣᱟ ᱫᱚ ᱥᱟᱜᱮᱱᱚᱜᱼᱟ᱾ ᱢᱟᱱᱮ ᱚᱠᱟᱴᱟᱜ ᱯᱚᱨᱚᱵᱽ ᱱᱟᱦᱟᱜ, ᱡᱮᱞᱮᱠᱟ ᱯᱚᱨᱚᱵᱽ? ᱵᱟᱦᱟ ᱯᱚᱨᱚᱵᱽ᱾ ᱦᱮᱸ, ᱚᱱᱟ ᱤᱭᱟᱹᱛᱮ ᱱᱚᱣᱟ ᱵᱟᱦᱟ ᱯᱚᱨᱚᱵᱽ ᱫᱚᱠᱚ, ᱩᱱᱠᱩ ᱠᱚ ᱛᱷᱟᱯᱚᱱ ᱫᱚᱦᱚ ᱠᱮᱫᱟ ᱡᱮ ᱱᱚᱣᱟ ᱫᱚᱵᱚ ᱯᱩᱡᱟᱹᱭᱟ, ᱥᱩᱠ ᱟᱨ ᱥᱟᱱᱛᱤ ᱨᱮᱭᱟᱜ ᱯᱚᱨᱚᱵᱽ ᱠᱟᱱᱟ᱾ ᱦᱮᱸ, ᱟᱨ ᱱᱚᱣᱟ ᱫᱚ ᱵᱟᱦᱟ ᱛᱟᱭᱚᱢ ᱛᱮ, ᱱᱟᱭᱠᱮ ᱛᱟᱭᱚᱢ ᱛᱟᱭᱚᱢ ᱛᱮ ᱩᱱᱤᱭᱟᱜ ᱫᱟᱜ, ᱚᱱᱟ ᱵᱟᱦᱟ ᱛᱮ ᱟᱵᱚ ᱫᱚᱵᱚ ᱪᱷᱤᱴᱠᱟᱹᱣ ᱡᱚᱝᱟᱜᱼᱟ, ᱦᱚᱲᱢᱚ ᱟᱵᱚᱣᱟᱜ ᱫᱚ ᱥᱟᱜᱮᱱᱚᱜ ᱛᱟᱵᱚᱱᱟ᱾ ᱦᱮᱸ᱾ ᱟᱪᱪᱷᱟ, ᱡᱮᱞᱮᱠᱟ ᱡᱮ ᱦᱟᱱᱮ ᱪᱷᱤᱴᱠᱟᱹᱣᱟᱜ ᱠᱚ ᱛᱟᱦᱮᱸ, ᱡᱟᱦᱟᱸ ᱢᱟᱱᱣᱟ ᱠᱚ ᱵᱮᱨᱮᱫ ᱨᱩᱣᱟᱹᱲ᱾ ᱦᱳᱭ, ᱦᱳᱭ, ᱚᱱᱮ ᱚᱱᱠᱟ ᱜᱮ ᱱᱚᱣᱟ ᱫᱚ᱾ ᱟᱫᱚ ᱩᱱ ᱠᱷᱚᱡ ᱜᱮ ᱱᱚᱣᱟ ᱫᱚ ᱟᱵᱚ ᱟᱹᱫᱤᱵᱟᱹᱥᱤ ᱛᱟᱞᱟᱨᱮ ᱱᱚᱣᱟ ᱫᱚ ᱟᱹᱰᱤ ᱞᱟᱹᱴᱩ ᱠᱟᱛᱷᱟᱭ ᱫᱚᱦᱚᱭᱮᱫᱟ, ᱟᱹᱰᱤ ᱢᱟᱱᱭᱚᱛᱟ ᱱᱚᱣᱟ ᱨᱮ ᱦᱮᱱᱟᱜᱼᱟ᱾ ᱵᱚᱞᱮ ᱵᱟᱦᱟ ᱯᱚᱨᱚᱵᱽ ᱫᱚ ᱟᱵᱚ ᱨᱳᱜᱽ ᱟᱠᱟᱱ, ᱵᱤᱜᱷᱤᱱ ᱟᱠᱟᱱ, ᱤᱭᱟᱹᱣ ᱟᱠᱟᱱ, ᱱᱟᱸᱫᱟᱱ ᱟᱠᱟᱱ ᱮᱢᱟᱱ ᱦᱚᱲ, ᱚᱱᱟ ᱦᱚᱸ ᱪᱷᱤᱴᱠᱟᱹᱣᱟᱭ ᱠᱷᱟᱡ ᱩᱱᱤ ᱦᱚᱸ ᱵᱚᱞᱮ ᱨᱳᱜᱽ ᱪᱟᱵᱟᱜ ᱛᱟᱭᱟ᱾ ᱪᱟᱵᱟᱜ ᱛᱟᱭᱟ᱾ ᱦᱮᱸ, ᱟᱹᱰᱤ ᱞᱟᱹᱴᱩ ᱠᱟᱛᱷᱟ ᱠᱟᱱᱟ ᱱᱚᱣᱟ ᱫᱚ᱾ ᱜᱟᱝᱜᱟ ᱫᱟᱜ ᱞᱮᱠᱟ ᱱᱮᱛᱟᱨ ᱵᱚ ᱢᱟᱱᱟᱣᱮᱫ ᱞᱮᱠᱟ, ᱚᱱᱠᱟ ᱜᱮ ᱱᱚᱣᱟ ᱦᱚᱸ ᱠᱟᱱᱟ᱾ ᱟᱫᱚ ᱚᱱᱟ ᱛᱮᱜᱮ ᱱᱚᱣᱟ ᱵᱟᱦᱟ ᱯᱚᱨᱚᱵᱽ ᱫᱚ ᱟᱜᱟ ᱯᱩᱡᱟᱹᱭ ᱫᱟᱵᱚ, ᱟᱨ ᱱᱚᱜᱼᱚᱭ ᱱᱤᱛ ᱦᱚᱸ ᱦᱮᱱᱟᱜᱼᱟ᱾ ᱟᱨ ᱱᱚᱣᱟ ᱵᱚ ᱪᱷᱤᱴᱠᱟᱹᱣ ᱡᱚᱝᱟᱜᱼᱟ, ᱡᱮ ᱫᱩᱞ ᱵᱚᱦᱚᱭ ᱩᱛᱟᱹᱨ ᱫᱚ ᱵᱟᱝ, ᱜᱤᱫᱽᱨᱟᱹ ᱠᱚᱫᱚ ᱦᱟᱹᱥᱤ ᱢᱟᱡᱟᱠ ᱛᱮᱦᱚᱸ ᱠᱚ ᱤᱭᱟᱹᱭᱮᱫᱟ, ᱟᱨ ᱵᱟᱠᱷᱟᱡ ᱱᱚᱣᱟ ᱫᱚ ᱠᱷᱟᱹᱞᱤ ᱞᱟᱝ ᱪᱷᱤᱴᱠᱟᱹᱣ ᱡᱚᱝᱟᱜᱼᱟ᱾ ᱞᱟᱹᱴᱩ ᱠᱟᱹᱴᱤᱡ ᱦᱚᱲ ᱦᱚᱸ ᱚᱸᱰᱮ ᱪᱷᱤᱴᱠᱟᱹᱣᱟᱭ ᱢᱮ ᱚᱱᱟ ᱧᱩᱛᱩᱢ ᱛᱮ, ᱚᱱᱟ ᱨᱮᱦᱚᱸ ᱟᱹᱰᱤ ᱢᱟᱱᱮ ᱦᱮᱱᱟᱜᱼᱟ᱾ ᱟᱫᱚ ᱱᱚᱣᱟ ᱫᱚ ᱦᱚᱲᱢᱚ ᱥᱟᱜᱮᱱᱚᱜᱼᱟ᱾ ᱟᱪᱪᱷᱟ, ᱠᱟᱛᱷᱟ ᱱᱟᱦᱟᱜ ᱱᱚᱰᱮ ᱠᱩᱠᱞᱤ ᱱᱟᱥᱮᱱᱟᱜ ᱨᱟᱠᱟᱵ ᱠᱟᱱᱟ, ᱡᱮᱞᱮᱠᱟ ᱱᱚᱰᱮ ᱠᱟᱛᱷᱟ ᱨᱟᱠᱟᱵ ᱮᱱᱟ ᱡᱮ ᱫᱟᱜ ᱪᱷᱤᱴᱟᱹᱣ ᱨᱮᱭᱟᱜ ᱠᱟᱛᱷᱟ᱾ ᱟᱫᱚ ᱱᱟᱦᱟᱜ ᱱᱤᱛᱚᱜ ᱟᱵᱚᱣᱟᱜ ᱥᱚᱢᱟᱡᱽ ᱨᱮ ᱡᱟᱦᱟᱸ ᱧᱮᱞᱚᱜ ᱠᱟᱱᱟ, ᱱᱚᱰᱮ ᱫᱚ ᱱᱟᱦᱟᱜ ᱟᱹᱣᱲᱤ ᱦᱚᱲ ᱫᱟᱜ ᱚᱱᱟ ᱵᱟᱝ ᱠᱚ ᱟᱨᱮᱡ ᱮᱱᱟ, ᱡᱮᱞᱮᱠᱟ ᱱᱟᱦᱟᱜ ᱛᱮᱧᱟᱝ ᱠᱟᱱᱟᱭ, ᱠᱩᱢᱟᱹᱝ ᱠᱟᱱ ᱠᱷᱟᱡ ᱜᱮ ᱚᱱᱟ ᱟᱨᱮᱡ ᱢᱮ, ᱱᱚᱣᱟ ᱚᱠᱟ ᱞᱮᱠᱟ? ᱟᱫᱚ ᱚᱱᱟ ᱫᱚ ᱱᱤᱛᱚᱜ ᱫᱚ ᱠᱚ ᱤᱭᱟᱹᱭᱮᱫᱟ, ᱵᱚᱞᱮ ᱟᱠᱚ ᱥᱟᱹᱜᱟᱹᱭ ᱫᱷᱟᱨᱟ ᱛᱮᱠᱚ ᱤᱫᱤᱭᱮᱫᱟ᱾ ᱟᱨ ᱠᱷᱟᱡ ᱱᱚᱣᱟ ᱫᱚ ᱜᱚᱜᱚ, ᱵᱟᱵᱟ, ᱦᱚᱯᱚᱱ, ᱢᱤᱥᱨᱟ ᱮᱢᱟᱱ ᱡᱚᱛᱚ ᱠᱚ ᱪᱷᱤᱴᱠᱟᱹᱣ ᱨᱮᱭᱟᱜ ᱞᱟᱹᱠᱛᱤ ᱠᱟᱱᱟ, ᱡᱟᱹᱨᱩᱲ ᱠᱟᱱᱟ᱾ ᱵᱟᱵᱟ ᱠᱟᱱ ᱠᱷᱟᱡ ᱵᱮᱴᱟ ᱜᱤᱫᱽᱨᱟᱹ ᱠᱚᱦᱚᱸ ᱟᱵᱚ ᱠᱚ ᱪᱷᱤᱴᱠᱟᱹᱣ ᱠᱚᱣᱟ, ᱟᱡ ᱦᱚᱸ ᱩᱱᱤ ᱦᱚᱸ ᱤᱭᱟᱹ ᱦᱟᱞᱟᱣᱟᱭ ᱢᱮ, ᱵᱟᱱᱟ ᱦᱚᱲᱟᱜ ᱟᱫᱚ ᱤᱭᱟᱹᱜᱼᱟ᱾ ᱱᱚᱣᱟ ᱫᱚ ᱡᱚᱛᱚ ᱦᱚᱲ ᱵᱚ ᱪᱷᱤᱴᱠᱟᱹᱣ ᱡᱚᱝᱟᱜᱼᱟ᱾ ᱱᱚᱣᱟ ᱫᱚ ᱢᱤᱫᱴᱮᱡ ᱢᱚᱡᱽ ᱠᱟᱛᱷᱟ ᱨᱟᱠᱟᱵ ᱡᱤᱱᱤᱥ ᱠᱟᱱᱟ ᱵᱚᱞᱮ᱾ ᱦᱳᱭ, ᱦᱳᱭ᱾ ᱟᱢ ᱱᱩᱭ ᱢᱟᱨᱟᱝ ᱵᱟ ᱠᱟᱱᱟᱭ ᱥᱮ ᱡᱚᱱᱚᱢ ᱵᱟᱵᱟ ᱟᱢᱮ ᱪᱷᱤᱴᱠᱟᱹᱣᱟᱜ ᱢᱮ ᱠᱷᱟᱡ, ᱟᱞᱟᱝ ᱦᱚᱸ ᱩᱱᱤ ᱦᱚᱸᱞᱟᱝ ᱱᱟᱥᱮᱭᱟᱜ ᱞᱟᱝ ᱤᱭᱟᱹᱣᱟᱭᱟ᱾ ᱟᱫᱚ ᱵᱟᱱᱟ ᱦᱚᱲᱟᱜ ᱥᱟᱜᱮᱱ ᱥᱮ ᱨᱳᱜᱽ ᱵᱤᱜᱷᱤᱱ ᱥᱮ ᱢᱚᱱ ᱚᱠᱟ ᱴᱷᱮᱡ ᱠᱷᱟᱴᱚ ᱟᱠᱟᱱ ᱮᱢᱟᱱ ᱠᱟᱱ, ᱚᱱᱟ ᱦᱚᱸ ᱟᱞᱟᱝᱟᱜ ᱦᱚᱸ ᱟᱨᱦᱚᱸ ᱱᱚᱝᱠᱟ ᱜᱮ ᱥᱟᱨᱡᱚᱢ ᱵᱟᱦᱟ ᱞᱮᱠᱟ ᱟᱨᱦᱚᱸ ᱯᱚᱨᱤᱥᱠᱟᱨ ᱦᱟᱞᱟᱜᱼᱟ᱾ ᱱᱚᱣᱟ ᱨᱮᱭᱟᱜ ᱢᱟᱱᱮ ᱫᱚ ᱱᱚᱣᱟ ᱦᱩᱭᱱᱟ᱾ ᱟᱨ ᱱᱚᱣᱟ ᱫᱚ ᱛᱮᱧᱟᱭᱟ ᱫᱷᱟᱨᱟᱛᱮ ᱩᱱᱠᱩ ᱫᱚ ᱪᱷᱤᱴᱠᱟᱹᱣ ᱢᱮᱱᱛᱮ ᱦᱚᱸ ᱛᱷᱚᱲᱟ ᱱᱮᱛᱟᱨ ᱫᱚ ᱧᱮᱞᱚᱜᱚᱜ ᱠᱟᱱᱟ, ᱜᱟᱹᱰᱭᱟᱹ ᱫᱟᱜ ᱥᱮᱫ ᱦᱚᱸᱠᱚ ᱪᱟᱞᱟᱣ ᱤᱫᱤ ᱠᱟᱛᱮ ᱦᱚᱸᱠᱚ ᱵᱚᱦᱚᱭ ᱛᱩᱯᱩ ᱥᱟᱯᱷᱟᱜ ᱠᱟᱱᱟ, ᱚᱱᱮ ᱚᱱᱠᱟ ᱦᱚᱸ᱾ ᱟᱫᱚ ᱩᱱᱟᱹᱜ ᱦᱟᱹᱵᱤᱡ ᱨᱮᱭᱟᱜ ᱫᱚ ᱵᱟᱝ ᱠᱟᱱᱟ, ᱵᱚᱞᱮ ᱱᱚᱣᱟ ᱪᱷᱤᱴᱠᱟᱹᱣ ᱦᱟᱹᱵᱤᱡ ᱨᱮᱭᱟᱜ ᱜᱮ᱾ ᱟᱫᱚ ᱵᱟᱵᱟ, ᱱᱚᱜᱼᱚᱭ ᱤᱧ ᱥᱮᱫ ᱠᱷᱚᱡ ᱫᱚ ᱱᱮᱜᱼᱮ ᱱᱤᱝᱠᱟ ᱜᱮ, ᱱᱤᱭᱟᱹ ᱠᱩᱴᱤᱥ ᱴᱷᱩᱱᱴᱟ ᱞᱮᱠᱟ ᱱᱮᱰᱮ ᱜᱮ ᱠᱟᱛᱷᱟ ᱫᱚᱧ ᱤᱭᱟᱹ ᱤᱫᱤ ᱠᱮᱫ ᱛᱟᱵᱚᱱᱟ᱾ ᱟᱹᱰᱤ ᱢᱟᱨᱟᱝ ᱱᱟᱦᱟᱜ ᱠᱩᱠᱞᱤ ᱛᱟᱦᱮᱱ ᱠᱟᱱᱟ, ᱡᱮᱞᱮᱠᱟ ᱱᱤᱛᱚᱜ ᱟᱵᱚ ᱢᱟᱱᱣᱟ ᱛᱟᱞᱟ ᱨᱮᱵᱚᱱ ᱜᱟᱞᱢᱟᱨᱟᱜ ᱠᱟᱱᱟ ᱱᱟᱦᱟᱜ, ᱡᱮᱞᱮᱠᱟ ᱚᱱᱮ ᱡᱟᱦᱟᱸ ᱵᱚᱱ ᱢᱮᱱ ᱠᱮᱫᱟ ᱪᱷᱤᱴᱠᱟᱹᱣ ᱥᱩᱢᱩᱝ ᱜᱮ ᱱᱚᱣᱟ ᱫᱚ ᱛᱟᱦᱮᱸ ᱠᱟᱱᱟ, ᱢᱮᱱᱠᱷᱟᱱ ᱱᱤᱛᱚᱜ ᱰᱷᱮᱨ ᱤᱫᱤ ᱠᱟᱫᱟ᱾ ᱟᱨ ᱚᱱᱠᱟ ᱞᱮᱠᱟᱜᱮ ᱡᱟᱦᱟᱸ ᱫᱚ ᱱᱟᱦᱟᱜ ᱪᱚᱰᱚᱨ ᱥᱟᱨᱮᱡ, ᱡᱟᱦᱟᱸ ᱫᱚ ᱦᱟᱺᱰᱤ ᱯᱟᱹᱣᱨᱟᱹ ᱱᱤᱛᱚᱜ ᱵᱚᱱ ᱜᱟᱞᱢᱟᱨᱟᱜ ᱠᱟᱱᱟ, ᱚᱱᱟ ᱦᱚᱸ ᱟᱵᱚ ᱢᱟᱱᱣᱟ ᱛᱟᱞᱟ ᱨᱮ ᱧᱮᱞᱚᱜ ᱠᱟᱱᱟ, ᱚᱱᱟ ᱪᱚᱰᱚᱨ ᱠᱷᱚᱱ ᱦᱚᱸ ᱵᱟᱹᱲᱛᱤ ᱠᱚ ᱧᱩᱭᱮᱫᱟ᱾ ᱟᱨ ᱱᱚᱣᱟ ᱠᱚ ᱰᱷᱮᱨᱚᱜ ᱠᱟᱱ ᱠᱟᱨᱚᱱ ᱛᱮ ᱟᱵᱚᱣᱟᱜ ᱥᱚᱢᱟᱡᱽ ᱱᱟᱦᱟᱜ ᱱᱤᱛᱚᱜ ᱪᱮᱫ ᱞᱮᱠᱟ ᱧᱮᱞᱚᱜ ᱠᱟᱱᱟ? ᱮᱱᱛᱮᱫ ᱟᱵᱚᱣᱟᱜ ᱫᱚ ᱪᱚᱰᱚᱨ ᱚᱱᱟ ᱦᱚᱸ ᱨᱟᱱ ᱠᱟᱱᱟ᱾ ᱢᱤᱫᱴᱮᱡ ᱞᱟᱝ ᱪᱚᱰᱚᱨ ᱠᱮᱫ ᱠᱷᱟᱡ ᱟᱞᱟᱝ ᱫᱚ ᱫᱟᱜ ᱦᱚᱸ ᱫᱟᱜ, ᱛᱚᱣᱟ ᱦᱚᱸ ᱛᱚᱣᱟ, ᱪᱟᱦᱮ ᱵᱟᱦᱟ ᱦᱚᱸ ᱵᱟᱦᱟ, ᱚᱱᱟ ᱠᱟᱱᱟ᱾ ᱟᱨ ᱚᱱᱟ ᱪᱚᱰᱚᱨ ᱥᱟᱨᱮᱡ ᱥᱮ ᱦᱤᱨᱤᱡ ᱥᱟᱨᱮᱡ ᱚᱠᱟ ᱫᱚ ᱫᱟᱜ ᱟᱨ ᱛᱚᱣᱟ ᱞᱟᱝ ᱢᱮᱛᱟᱜ ᱠᱟᱱ, ᱫᱟᱜ ᱠᱟᱱ ᱜᱮᱭᱟ, ᱢᱮᱱᱠᱷᱟᱡ ᱚᱱᱟᱜᱮ ᱪᱚᱰᱚᱨ ᱥᱟᱨᱮᱡ, ᱚᱱᱟ ᱦᱚᱸ ᱨᱩᱜᱤ ᱞᱟᱝ ᱧᱩ ᱦᱚᱪᱚ ᱞᱮᱠᱷᱟᱡ ᱥᱮ ᱚᱥᱩᱠ ᱟᱠᱟᱱ ᱜᱚᱜᱚ ᱵᱟᱵᱟ ᱥᱮ ᱜᱤᱫᱽᱨᱟᱹ, ᱩᱱᱤ ᱦᱚᱸ ᱚᱱᱟ ᱞᱟᱝ ᱧᱩ ᱦᱚᱪᱚ ᱞᱮᱠᱷᱟᱡ ᱩᱱᱤᱭᱟᱜ ᱟᱹᱰᱤ ᱱᱚᱣᱟ ᱨᱮ ᱢᱚᱡᱽ ᱦᱩᱭᱩᱜᱼᱟ, ᱱᱟᱯᱟᱭ ᱦᱩᱭᱩᱜᱼᱟ᱾ ᱛᱚ ᱚᱱᱟ ᱪᱚᱰᱚᱨ ᱦᱟᱺᱰᱤ ᱦᱚᱸ ᱡᱟᱜᱮ ᱯᱷᱩᱲᱩᱜ ᱨᱮ ᱥᱟᱨᱮᱡ ᱠᱟᱱ, ᱚᱱᱟ ᱠᱚᱫᱚ ᱱᱟᱥᱮᱭᱟᱜ ᱵᱚᱱ ᱧᱩᱭᱟ, ᱚᱱᱟ ᱠᱟᱱ ᱜᱮᱭᱟ ᱟᱥᱚᱞ ᱠᱟᱛᱷᱟ ᱫᱚ᱾ ᱟᱨ ᱤᱱᱟᱹᱨᱮ ᱢᱤᱫ ᱫᱚᱢ ᱜᱟᱱ ᱞᱟᱝ ᱡᱩᱴᱤᱡ ᱡᱚᱝᱟ, ᱤᱱᱟᱹᱜᱮ᱾ ᱟᱫᱚ ᱚᱱᱮ ᱯᱮ ᱵᱟᱹᱴᱤ ᱞᱟᱝ ᱧᱩᱭᱮᱫᱟ, ᱚᱱᱟ ᱫᱚ ᱟᱵᱚᱣᱟᱜ ᱫᱚ ᱵᱟᱝ ᱠᱟᱱᱟ᱾ ᱟᱪᱪᱷᱟ, ᱢᱩᱪᱟᱹᱫ ᱨᱮ ᱱᱟᱦᱟᱜ ᱠᱟᱹᱴᱤᱡ ᱩᱯᱨᱩᱢ ᱱᱟᱦᱟᱜ ᱛᱷᱚᱲᱟ᱾ ᱦᱮᱸ, ᱦᱮᱸ᱾ ᱩᱯᱨᱩᱢ ᱱᱟᱦᱟᱜ, ᱢᱟᱱᱮ ᱟᱢᱟᱜ ᱱᱟᱦᱟᱜ ᱴᱷᱟᱶ ᱠᱚ᱾ ᱦᱮᱸ᱾ ᱟᱪᱪᱷᱟ, ᱜᱳᱯᱟᱞ ᱥᱚᱨᱮᱱ, ᱱᱚᱣᱟ ᱱᱟᱦᱟᱜ ᱠᱟᱛᱷᱟ ᱢᱮᱱᱚᱜᱚᱜ ᱠᱟᱱᱟ, ᱛᱮᱦᱮᱧ ᱱᱟᱦᱟᱜ ᱟᱢᱟᱜ ᱥᱤᱠᱟᱨᱤᱯᱟᱲᱟ ᱯᱨᱚᱠᱷᱚᱸᱰ, ᱟᱨ ᱱᱚᱰᱮ ᱢᱟ ᱱᱟᱦᱟᱜ ᱥᱟᱹᱨᱟᱹᱭᱟ ᱯᱨᱚᱠᱷᱚᱸᱰ ᱠᱟᱱᱟ᱾ ᱦᱮᱸ᱾ ᱢᱮᱱᱠᱷᱟᱱ ᱛᱮᱦᱮᱧ ᱟᱢ ᱱᱚᱣᱟ ᱵᱟᱦᱟ ᱯᱚᱨᱚᱵᱽ ᱨᱮ ᱢᱟᱱᱮ ᱱᱚᱰᱮᱢ ᱥᱚᱦᱚᱨ ᱥᱮᱴᱮᱨ ᱮᱱᱟ, ᱟᱨ ᱛᱮᱦᱮᱧ ᱱᱚᱰᱮ ᱵᱚᱱ ᱧᱮᱞ ᱠᱷᱟᱡ, ᱢᱟᱱᱮ ᱱᱚᱰᱮ ᱱᱟᱦᱟᱜ ᱡᱟᱦᱟᱸ ᱫᱚ ᱵᱟᱦᱟ ᱯᱚᱨᱚᱵᱽ ᱠᱟᱱ ᱛᱟᱵᱚᱱᱟ, ᱢᱮᱱᱠᱷᱟᱱ ᱛᱮᱦᱮᱧ ᱟᱭᱢᱟ ᱜᱟᱱ ᱱᱚᱰᱮ ᱵᱚᱱ ᱦᱮᱡ ᱧᱟᱢ ᱠᱮᱫ ᱠᱚᱣᱟ, ᱡᱟᱦᱟᱸ ᱫᱚ ᱟᱵᱚᱣᱟᱜ ᱡᱟᱦᱟᱸ ᱥᱟᱯᱟᱵ ᱠᱟᱱᱟ ᱱᱟᱦᱟᱜ, ᱚᱱᱟ ᱥᱟᱯᱟᱵ ᱠᱟᱛᱮ ᱵᱟᱝ ᱠᱚ ᱥᱮᱴᱮᱨ ᱠᱟᱱᱟ᱾ ᱱᱚᱝᱠᱟ ᱱᱟᱦᱟᱜ ᱱᱚᱣᱟ ᱤᱫᱤ ᱠᱟᱛᱮ ᱪᱮᱫ ᱮᱢ ᱢᱮᱱᱟ, ᱛᱮᱦᱮᱧ ᱟᱵᱚᱣᱟᱜ ᱥᱚᱢᱟᱡᱽ ᱚᱠᱟ ᱥᱮᱫ ᱪᱟᱞᱟᱜ ᱠᱟᱱᱟ? ᱟᱵᱚᱣᱟᱜ ᱥᱟᱯᱟᱵ ᱫᱚ ᱛᱮᱦᱮᱧᱟᱜ ᱫᱚ ᱱᱚᱣᱟ ᱞᱟᱹᱠᱛᱤ ᱠᱟᱱᱟ᱾ ᱱᱤᱛᱚᱜ ᱧᱮᱞ ᱫᱟ, ᱱᱚᱜᱼᱚᱭ ᱥᱟᱹᱜᱩᱱ ᱴᱷᱟᱹᱞᱤ ᱦᱚᱸ ᱦᱮᱱᱟᱜ ᱜᱮᱭᱟ, ᱠᱟᱹᱯᱤ ᱛᱟᱨᱣᱟᱲᱤ ᱦᱟᱴᱟᱜ, ᱱᱚᱣᱟ ᱠᱚᱦᱚᱸ ᱦᱮᱱᱟᱜ ᱛᱟᱵᱚᱱ ᱜᱮᱭᱟ, ᱟᱹᱰᱤ ᱢᱚᱡᱽ᱾ ᱢᱮᱱᱠᱷᱟᱱ ᱟᱵᱚᱣᱟᱜ ᱫᱚ ᱢᱩᱞ ᱥᱟᱯᱟᱵ ᱟᱨᱦᱚᱸ ᱱᱚᱣᱟ ᱨᱮ ᱥᱟᱠᱣᱟ ᱡᱟᱹᱨᱩᱲᱚᱜ ᱠᱟᱱᱟ, ᱥᱟᱠᱣᱟ ᱡᱟᱹᱨᱩᱲᱚᱜ ᱠᱟᱱᱟ᱾ ᱟᱨ ᱜᱚᱜᱚ ᱛᱟᱠᱚ ᱟᱨᱦᱚᱸ ᱱᱚᱰᱮ ᱦᱚᱸ ᱥᱮᱴᱮᱨᱚᱜ ᱡᱟᱹᱨᱩᱲ ᱠᱟᱱᱟ᱾ ᱦᱮᱸ, ᱞᱤᱯᱩᱨ ᱯᱟᱹᱭᱜᱟᱹᱱ ᱠᱟᱛᱮᱫ ᱱᱚᱰᱮ ᱫᱚ ᱟᱵᱚ ᱱᱚᱣᱟ ᱥᱚᱢᱟᱡᱽ ᱨᱮ ᱱᱚᱰᱮ ᱵᱚ ᱡᱟᱦᱮᱨ ᱛᱷᱟᱱ, ᱚᱠᱟ ᱱᱚᱣᱟ ᱫᱚᱵᱚ ᱡᱟᱦᱮᱨ ᱜᱟᱲ, ᱡᱟᱦᱮᱨ ᱛᱷᱟᱱ ᱫᱚᱵᱚ ᱱᱚᱰᱮ ᱫᱚᱵᱚ ᱛᱮᱦᱮᱧ ᱫᱚᱵᱚ ᱮᱠᱟᱞ ᱵᱚ ᱫᱟᱞᱠᱟᱣ ᱩᱛᱟᱹᱨ ᱠᱮᱭᱟ, ᱚᱱᱠᱟᱱᱟᱜ ᱤᱧ ᱥᱮᱫ ᱠᱷᱚᱡ ᱫᱚ ᱢᱮᱱᱚᱜᱚᱜ ᱠᱟᱱᱟ᱾ ᱟᱨ ᱫᱮᱱ ᱵᱚ ᱱᱚᱣᱟ ᱵᱚ ᱡᱚᱛᱚ ᱠᱚᱛᱮ ᱜᱚᱲᱚ ᱜᱚᱯᱚᱲᱚ ᱠᱟᱛᱮᱫ ᱫᱮᱱ ᱵᱚ ᱥᱤᱯᱤᱧ ᱨᱟᱠᱟᱵ, ᱡᱮᱢᱚᱱ ᱱᱚᱣᱟ ᱠᱚ ᱚᱱᱠᱟ ᱜᱮ ᱟᱨᱦᱚᱸ ᱡᱮᱞᱮᱠᱟ ᱥᱮᱫᱟᱭ ᱵᱟᱵᱟ ᱛᱟᱠᱚ ᱠᱚ ᱠᱟᱹᱢᱤ ᱞᱮᱫ ᱞᱮᱠᱟ᱾ ᱦᱮᱸ᱾ ᱫᱮᱞᱟ ᱛᱚᱵᱮ ᱱᱚᱰᱮ ᱛᱟᱦᱮᱸ ᱫᱚ, ᱱᱚᱰᱮ ᱵᱚᱱ ᱧᱟᱯᱟᱢ ᱠᱟᱱ ᱛᱟᱦᱮᱸ, ᱡᱟᱦᱟᱸ ᱫᱚ ᱜᱳᱯᱟᱞ ᱥᱚᱨᱮᱱ ᱠᱟᱱᱟᱭ, ᱡᱟᱦᱟᱸ ᱫᱚ ᱥᱤᱠᱟᱨᱤ ᱯᱨᱚᱠᱷᱚᱸᱰ ᱠᱷᱚᱱ ᱥᱚᱦᱚᱨ ᱥᱮᱴᱮᱨ ᱠᱟᱱ ᱛᱟᱵᱚᱱᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮᱭᱟᱜ, ᱡᱟᱦᱟᱸ ᱫᱚ ᱯᱨᱚᱠᱷᱚᱸᱰ ᱥᱛᱚᱨ ᱨᱮᱭᱟᱜ, ᱡᱟᱦᱟᱸ ᱫᱚ ᱥᱟᱱᱛᱟᱲ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱯᱟᱦᱴᱟ ᱥᱮᱱ ᱠᱷᱚᱱ ᱡᱟᱦᱟᱸ ᱫᱚ ᱱᱚᱰᱮ ᱵᱟᱦᱟ ᱵᱚᱸᱜᱟ ᱚᱨᱟᱢ ᱞᱮᱱ, ᱚᱱᱟ ᱫᱚ ᱵᱚᱸᱜᱟ ᱵᱩᱨᱩ ᱠᱚᱫᱚ ᱦᱩᱭ ᱥᱟᱹᱛ ᱠᱟᱱᱟ᱾ ᱟᱨ ᱚᱱᱟ ᱚᱸᱰᱮ ᱜᱮ ᱡᱟᱦᱮᱨ ᱜᱟᱲ ᱨᱮᱜᱮ ᱵᱚᱱ ᱧᱟᱢ ᱠᱟᱜ ᱠᱚ ᱛᱟᱦᱮᱱᱟ᱾ ᱟᱨ ᱱᱚᱰᱮ ᱱᱟᱦᱟᱜ ᱱᱤᱛᱚᱜ ᱵᱚᱱ ᱧᱮᱞ ᱮᱫᱟ ᱱᱟᱭᱠᱮ ᱵᱟᱵᱟᱭ ᱥᱟᱯᱲᱟᱜ ᱠᱟᱱᱟ ᱱᱚᱰᱮ ᱠᱷᱚᱱ ᱵᱮᱨᱮᱫᱚᱜ ᱞᱟᱹᱜᱤᱫ ᱛᱮ, ᱟᱨ ᱚᱱᱟ ᱠᱚ ᱡᱚᱛᱚᱧ ᱧᱮᱞ ᱦᱚᱪᱚ ᱵᱚᱱᱟ᱾ ᱟᱨ ᱱᱚᱰᱮ ᱱᱟᱦᱟᱜ ᱟᱹᱰᱤ ᱟᱭᱢᱟ ᱜᱟᱱ ᱜᱮᱠᱚ ᱛᱟᱦᱮᱸ ᱞᱮᱱᱟ, ᱮᱱᱟᱝ ᱨᱮᱜᱮᱧ ᱞᱟᱹᱭ ᱠᱟᱜ ᱵᱚᱱᱟ ᱡᱮ ᱱᱚᱰᱮ ᱠᱷᱚᱱ ᱠᱚ ᱥᱮᱱ ᱜᱷᱟᱴᱟᱣ ᱠᱟᱱᱟ᱾ ᱟᱨ ᱱᱚᱝᱠᱟᱛᱮ ᱱᱟᱦᱟᱜ ᱵᱟᱦᱟ ᱦᱟᱹᱴᱤᱧ ᱨᱮᱭᱟᱜ ᱥᱮ ᱵᱟᱝ? ᱦᱮᱸ᱾ ᱟᱨ ᱱᱚᱰᱮ ᱱᱟᱦᱟᱜ ᱵᱚᱱ ᱧᱮᱞ ᱮᱫᱟ ᱵᱟᱦᱟ ᱦᱟᱹᱴᱤᱧ ᱠᱚ ᱮᱛᱚᱦᱚᱵ ᱞᱟᱹᱜᱤᱫ᱾ ᱟᱨ ᱱᱚᱰᱮ ᱱᱟᱦᱟᱜ ᱱᱟᱭᱠᱮ ᱵᱟᱵᱟᱭ ᱥᱟᱯᱲᱟᱣ ᱴᱷᱤᱠ ᱠᱟᱱᱟ᱾ ᱟᱨ ᱱᱚᱝᱠᱟᱛᱮ ᱥᱟᱱᱟᱢ ᱠᱚᱠᱚ ᱨᱮᱰᱤ ᱠᱟᱱᱟ᱾ ᱟᱨ ᱱᱚᱰᱮ ᱱᱟᱦᱟᱜ ᱡᱮ ᱞᱮᱠᱟ ᱵᱚᱱ ᱜᱟᱞᱢᱟᱨᱟᱜ ᱠᱟᱱ ᱠᱷᱟᱡ ᱫᱚ ᱟᱹᱰᱤ ᱡᱷᱟᱹᱞ ᱡᱷᱟᱹᱞ ᱠᱷᱚᱱ ᱱᱚᱰᱮ ᱯᱮᱲᱟ ᱦᱚᱲ ᱠᱚ ᱥᱮᱴᱮᱨ ᱞᱮᱱᱟ, ᱚᱱᱠᱟ ᱢᱤᱫᱴᱟᱝ ᱵᱟᱨᱭᱟ, ᱢᱤᱫᱴᱟᱝ ᱵᱟᱨᱭᱟ, ᱟᱹᱰᱤ ᱡᱷᱟᱹᱞ ᱡᱷᱟᱹᱞ ᱠᱷᱚᱱ ᱠᱚ ᱥᱚᱦᱚᱨ ᱥᱮᱴᱮᱨ ᱞᱮᱱᱟ᱾ ᱟᱨ ᱤᱱᱠᱟ ᱛᱮᱜᱮ ᱱᱚᱜᱼᱚᱭ ᱥᱚᱢᱚᱭ ᱱᱤᱛᱚᱜ ᱵᱚᱱ ᱧᱮᱞᱮᱫ ᱠᱟᱱᱟ, ᱱᱚᱣᱟ ᱟᱹᱭᱩᱵ ᱵᱮᱞᱟ ᱥᱚᱢᱚᱭ ᱠᱟᱱᱟ, ᱟᱵᱚ ᱦᱚᱸ ᱟᱹᱭᱩᱵ ᱵᱮᱞᱟ ᱥᱚᱢᱚᱭ ᱨᱮᱵᱚᱱ ᱦᱮᱡ ᱠᱟᱱᱟ᱾ ᱱᱚᱣᱟ ᱠᱷᱚᱱ ᱢᱟᱲᱟᱝ ᱨᱮᱜᱮ ᱯᱮᱲᱟ ᱠᱚᱫᱚ ᱡᱟ ᱠᱚ ᱩᱰᱩᱠ ᱵᱟᱲᱟᱭᱮᱱᱟ ᱟᱨ ᱡᱟ ᱥᱟᱨᱮᱡ ᱠᱚᱫᱚ ᱢᱮᱱᱟᱜ ᱠᱚᱣᱟ᱾ ᱟᱨ ᱱᱚᱜᱼᱚᱭ ᱱᱟᱭᱠᱮ ᱵᱟᱵᱟ ᱱᱤᱛᱚᱜ ᱫᱚ ᱱᱟᱦᱟᱜ ᱵᱟᱦᱟ ᱦᱟᱹᱴᱤᱧ ᱮᱛᱚᱦᱚᱵᱮ ᱠᱟᱱᱟ, ᱱᱤᱛᱚᱜ ᱠᱷᱚᱱ ᱧᱮᱞᱮ ᱠᱟᱱᱟ ᱵᱚᱱ᱾ ᱟᱨ ᱠᱮᱢᱮᱨᱟ ᱢᱮᱱ ᱩᱫᱩᱜ ᱛᱟᱵᱚᱱ ᱢᱮ, ᱧᱮᱞ ᱫᱟᱵᱚᱱ ᱵᱟᱦᱟ ᱠᱚ ᱦᱟᱹᱴᱤᱧ ᱠᱟᱱᱟ ᱱᱟᱦᱟᱜ᱾ ᱚᱭ ᱟᱞᱟᱝ ᱡᱟᱦᱟᱸ ᱦᱟᱴᱟᱜ ᱠᱟᱱᱟ ᱱᱟᱦᱟᱜ, ᱚᱱᱟ ᱨᱮᱫᱚ ᱡᱟᱦᱟᱸ ᱫᱚ ᱵᱟᱦᱟ ᱢᱮᱱᱟᱜᱼᱟ, ᱟᱨ ᱚᱱᱟ ᱦᱟᱹᱴᱤᱧ ᱤᱫᱤ ᱠᱚ ᱠᱟᱱᱟ, ᱟᱨ ᱵᱚᱦᱚᱜ ᱨᱮ ᱫᱟᱜ ᱮ ᱪᱷᱤᱴᱠᱟᱹᱣ ᱤᱫᱤ ᱠᱚ ᱠᱟᱱᱟ, ᱟᱨ ᱱᱩᱭ ᱫᱚ ᱱᱟᱭᱠᱮ ᱵᱟᱵᱟ ᱠᱟᱱ ᱛᱟᱵᱚᱱᱟ᱾ ᱟᱨ ᱟᱹᱰᱤ ᱱᱟᱯᱟᱭ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱭᱟᱜ ᱡᱟᱦᱟᱸ ᱠᱟᱹᱢᱤ ᱦᱚᱨᱟ ᱠᱟᱱ ᱛᱟᱵᱚᱱᱟ, ᱛᱮᱦᱮᱧ ᱱᱚᱜᱼᱚᱭ ᱵᱟᱦᱟ ᱵᱚᱸᱜᱟ ᱨᱮᱭᱟᱜ ᱡᱟᱦᱟᱸ ᱫᱚ ᱡᱟᱦᱮᱨ ᱛᱷᱟᱱ ᱨᱮ ᱢᱮᱱᱟᱜ ᱵᱚᱱᱟ, ᱟᱨ ᱚᱸᱰᱮ ᱱᱚᱜᱼᱚᱭ ᱵᱚᱱ ᱧᱮᱞᱮᱫ ᱠᱟᱱᱟ, ᱡᱚᱛᱚ ᱦᱚᱲ ᱵᱟᱦᱟ ᱠᱚ ᱦᱟᱹᱴᱤᱧ ᱟᱠᱚ ᱠᱟᱱ ᱛᱟᱵᱚᱱᱟ᱾ ᱟᱨ ᱱᱚᱝᱠᱟᱛᱮ ᱱᱟᱦᱟᱜ ᱵᱮᱲᱦᱟᱭ ᱛᱮ ᱦᱟᱹᱴᱤᱧ ᱦᱩᱭᱩᱜ ᱛᱟᱵᱚᱱᱟ᱾ ᱟᱨ ᱱᱚᱰᱮ ᱵᱟᱦᱟ ᱥᱮᱨᱮᱧ, ᱵᱟᱦᱟ ᱞᱮᱠᱟ ᱱᱚᱰᱮ ᱡᱟᱹᱨᱤ ᱜᱮ ᱢᱮᱱᱟᱜᱼᱟ, ᱟᱹᱰᱤ ᱢᱚᱡᱽ ᱠᱚ ᱛᱟᱦᱮᱸ ᱠᱟᱱ ᱛᱟᱵᱚᱱᱟ᱾ ᱛᱩᱢᱫᱟᱜ ᱴᱟᱢᱟᱠ ᱡᱚᱛᱚ ᱢᱮᱱᱟᱜ ᱜᱮᱭᱟ, ᱟᱹᱰᱤ ᱢᱚᱡᱽ ᱠᱚ ᱥᱮᱨᱮᱧ ᱡᱚᱢᱠᱟᱣ᱾ ᱟᱨ ᱱᱚᱰᱮ ᱵᱟᱦᱟ ᱦᱟᱹᱴᱤᱧ ᱠᱟᱹᱢᱤ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱡᱚᱛᱚ ᱦᱚᱲ ᱞᱟᱜᱮ ᱛᱟᱦᱮᱱ ᱯᱮ, ᱵᱷᱤᱰᱤᱭᱳ ᱨᱮ ᱛᱟᱭᱚᱢ ᱥᱮᱫ ᱧᱮᱞ ᱦᱚᱪᱚ ᱯᱮᱭᱟ᱾ ᱟᱨ ᱱᱟᱭᱠᱮ ᱵᱟᱵᱟ ᱟᱭᱟᱜ ᱵᱟᱦᱟᱭ ᱦᱟᱹᱴᱤᱧ ᱤᱫᱤ ᱠᱚ ᱠᱟᱱᱟ ᱡᱚᱛᱚ ᱦᱚᱲ᱾ ᱟᱨ ᱱᱚᱜᱼᱚᱭ ᱡᱟᱦᱟᱸ ᱫᱚ ᱛᱟᱭᱚᱢ ᱨᱮᱵᱚᱱ ᱧᱮᱞᱮᱫ ᱠᱟᱱᱟ, ᱱᱚᱣᱟ ᱫᱚ ᱛᱟᱭᱚᱢ ᱨᱮ ᱡᱟᱦᱟᱸ ᱢᱤᱫ ᱦᱚᱲ ᱵᱚᱱ ᱧᱮᱞᱮ ᱠᱟᱱᱟ, ᱱᱩᱭ ᱜᱮ ᱴᱟᱢᱟᱠ ᱨᱩ, ᱱᱚᱣᱟ ᱜᱮ ᱴᱟᱢᱟᱠ ᱨᱩ᱾ ᱟᱨ ᱱᱟᱭᱠᱮ ᱵᱟᱵᱟ ᱱᱩᱠᱤᱱ ᱵᱟᱱᱟ ᱦᱚᱲ ᱥᱟᱶᱛᱮ ᱵᱟᱦᱟ ᱠᱤᱱ ᱦᱟᱹᱴᱤᱧ ᱡᱟᱦᱮᱨ ᱜᱟᱲ ᱨᱮᱜᱮ ᱢᱮᱱᱟᱜ ᱞᱮᱭᱟ᱾ ᱟᱹᱰᱤ ᱫᱤᱱ ᱟᱞᱮ ᱫᱚ ᱠᱟᱹᱴᱤᱡ ᱨᱮ ᱤᱭᱟᱹ ᱪᱷᱟᱛᱟ ᱱᱚᱣᱟ ᱫᱚᱞᱮ ᱟᱯᱟᱱ ᱟᱹᱯᱤᱱᱟ, ᱤᱧ ᱫᱚ ᱫᱮᱣᱜᱷᱚᱨᱤᱧ ᱪᱟᱞᱟᱜᱼᱟ᱾ ᱱᱚᱣᱟᱧ ᱫᱚᱦᱚ ᱦᱚᱴᱚ ᱠᱟᱜ ᱠᱟᱱᱟ ᱥᱠᱩᱞ ᱨᱮ᱾ ᱚᱲᱟᱜ ᱨᱤᱧ ᱞᱟᱹᱭ ᱵᱟᱲᱟᱣᱟᱫ ᱠᱚᱣᱟ᱾ ᱪᱟᱞᱟᱣ ᱞᱮᱱᱟ ᱠᱷᱚᱡᱽ ᱤᱫᱤ᱾ ᱦᱮᱸ? ᱵᱟᱰᱟᱭ ᱠᱟᱛᱷᱟ ᱵᱟᱠᱚ ᱞᱟᱹᱭ᱾ ᱤᱧ ᱦᱚᱸᱛᱚ ᱵᱟᱹᱧ ᱵᱟᱲᱟᱭ ᱠᱟᱱ ᱛᱟᱦᱮᱸᱜᱼᱟ ᱡᱮ ᱟᱯᱮᱭᱟᱜ ᱢᱚᱱᱮ ᱢᱮᱱᱟᱜᱼᱟ ᱢᱮᱱᱛᱮ᱾ ᱵᱟᱰᱟᱭ ᱠᱟᱛᱮ ᱚᱠᱟ ᱫᱚ ᱵᱟᱠᱚ ᱞᱟᱹᱭ ᱵᱟᱲᱟᱭᱟ ᱱᱚᱣᱟ ᱠᱚᱨᱮ ᱫᱚ᱾ ᱢᱚᱱᱮ ᱫᱚ ᱢᱮᱱᱟᱜ ᱛᱟᱞᱮ ᱜᱮᱭᱟ ᱥᱟᱨ, ᱟᱞᱮ ᱫᱤᱥᱟᱹ ᱵᱟᱝ ᱛᱟᱦᱮᱸ ᱠᱟᱱ ᱛᱟᱞᱮᱭᱟ ᱩᱱᱤ ᱴᱷᱮᱱ ᱱᱚᱝᱠᱟᱱ᱾ ᱮᱠᱟᱞ ᱢᱚᱱᱮ ᱢᱟ ᱟᱹᱰᱤ ᱫᱤᱱ ᱠᱷᱚᱱ ᱢᱮᱱᱟᱜ ᱛᱟᱞᱮᱭᱟ᱾ ᱟᱵᱚ ᱢᱟᱱᱣᱟ ᱨᱮ ᱢᱤᱞᱤ ᱠᱤᱪᱷᱩ ᱦᱚᱲ ᱦᱮᱱᱟᱜ ᱵᱚᱱᱟ᱾ ᱟᱨ ᱞᱤᱠᱷᱚᱱ ᱜᱚᱲᱦᱚᱱ ᱩᱱᱠᱩ ᱴᱷᱮᱱ ᱢᱟᱱᱮ ᱦᱚᱸ ᱦᱮᱱᱟᱜᱼᱟ᱾ ᱟᱫᱚ ᱠᱟᱛᱷᱟ ᱫᱚ ᱱᱚᱣᱟ ᱠᱟᱱᱟ, ᱟᱫᱚ ᱪᱤᱠᱟᱢ ᱧᱮᱞ ᱧᱟᱢᱟ?